ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱱᱟᱢ ᱠᱚᱜᱮ ᱵᱚᱱ ᱵᱟᱰᱟᱭᱟ, ᱥᱟᱱᱛᱟᱲᱤ ᱛᱟᱞᱢᱟ ᱛᱮ ᱚᱞᱚᱜ ᱯᱚᱲᱦᱚᱱ ᱫᱚ ᱦᱩᱞᱜᱟᱹᱨᱤᱭᱟᱹ ᱫᱟᱲᱮᱭᱟᱱ ᱯᱟᱹᱴᱷᱩᱣᱟᱹ, ᱢᱟᱪᱮᱫ ᱟᱨ ᱥᱟᱱᱛᱟᱲ ᱫᱚᱨᱚᱫᱟᱱ ᱠᱚᱣᱟᱜ ᱨᱤᱠᱤᱲ ᱢᱚᱱᱮ ᱠᱷᱟᱹᱛᱤᱨ ᱜᱮ ᱞᱟᱦᱟ ᱤᱫᱤᱜ ᱠᱟᱱᱟ᱾ ᱦᱟᱱᱮ 2008 ᱥᱟᱞ ᱨᱮ ᱮᱛᱚᱦᱚᱵ ᱟᱠᱟᱱ ᱥᱟᱱᱛᱟᱲᱤ ᱢᱤᱰᱤᱭᱟᱢ ᱯᱚᱛᱚᱵ ᱟᱱᱟᱴ, ᱢᱟᱪᱮᱫ ᱟᱱᱟᱴ, ᱡᱚᱛᱷᱟᱛ ᱠᱟᱴᱷᱟᱢᱳ ᱟᱱᱟᱴ ᱡᱟᱣᱜᱮ ᱴᱚᱴᱠᱚ ᱞᱮᱠᱟ ᱡᱷᱚᱞᱮ ᱟᱠᱟᱱᱟ᱾ ᱢᱮᱱᱠᱷᱟᱱ ᱛᱤᱥ ᱥᱚᱞᱦᱮᱜᱼᱟ ᱥᱟᱱᱟᱢ ᱟᱱᱟᱴ? ᱛᱤᱱᱟᱹᱜ ᱟᱸᱫᱳᱲ, ᱰᱟᱦᱟᱨ ᱮᱥᱮᱫ, ᱰᱤᱮᱢ ᱜᱷᱮᱨᱟᱣ, ᱰᱤᱟᱭ ᱮᱴᱮᱫ, ᱛᱤᱱᱟᱹᱜ ᱞᱮᱠᱟᱱ ᱠᱟᱹᱢᱤᱦᱚᱨᱟ ᱜᱮ ᱦᱩᱭ ᱟᱠᱟᱱᱟ᱾ ᱚᱱᱟ ᱨᱮᱭᱟᱜ ᱢᱤᱫᱴᱟᱝ ᱜᱮ ᱚᱡᱮ, ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱟᱨ ᱮᱴᱟᱜ ᱢᱤᱰᱤᱭᱟᱢ ᱨᱮᱱ ᱠᱚ ᱞᱮᱠᱟ ᱮᱠᱟᱞ ᱟᱱᱟᱴ ᱜᱮ ᱟᱞᱚ ᱛᱟᱦᱮᱱ ᱛᱟᱠᱚ ᱢᱟ᱾ ᱢᱮᱱᱠᱷᱟᱱ ᱱᱚᱣᱟ 2021 ᱥᱟᱞ ᱨᱮᱦᱚᱸ ᱥᱟᱱᱟᱢ ᱟᱱᱟᱴ ᱥᱟᱦᱟ ᱞᱮᱱᱟ? ᱵᱟᱝᱟ, ᱵᱟᱝ ᱥᱟᱦᱟᱣ ᱟᱠᱟᱱᱟ᱾ ᱩᱱ ᱨᱮᱜᱮ ᱦᱩᱞᱜᱟᱹᱨᱤᱭᱟᱹ ᱢᱟᱪᱮᱫ ᱫᱷᱚᱨᱚᱢ ᱫᱟᱥ ᱴᱩᱰᱩ ᱛᱟᱠᱚ ᱠᱩᱠᱞᱤ ᱠᱚ ᱨᱟᱠᱟᱵᱟ, ᱥᱟᱱᱛᱟᱲᱤ ᱢᱤᱰᱤᱭᱟᱢ ᱨᱮ ᱩᱱᱟᱹᱜ ᱚᱱᱦᱮᱲᱟ ᱫᱚ ᱪᱮᱫᱟᱜ? ᱠᱟᱛᱷᱟ ᱫᱚ ᱵᱩᱴᱟᱹ ᱥᱟᱺᱦᱤᱡ ᱵᱚᱱ ᱵᱩᱡᱷᱟᱹᱣ ᱞᱮᱜᱮ᱾ ᱱᱚᱣᱟ ᱯᱮᱱᱰᱟᱢᱤᱠ ᱦᱟᱞᱚᱛ ᱨᱮ ᱥᱟᱱᱟᱢ ᱵᱤᱨᱫᱟᱹᱜᱟᱲ ᱠᱚ ᱵᱚᱱᱫᱚ ᱜᱮ ᱢᱮᱱᱟᱜᱼᱟ᱾ ᱯᱟᱹᱴᱷᱩᱣᱟᱹ ᱠᱚ ᱚᱲᱟᱜ ᱨᱮ ᱡᱟᱦᱟᱸᱛᱮ ᱚᱞᱚᱜ ᱯᱟᱲᱦᱟᱣ ᱥᱟᱶ ᱡᱚᱯᱲᱟᱣ ᱠᱚ ᱛᱟᱦᱮᱱᱟ, ᱚᱱᱟ ᱞᱮᱠᱟᱛᱮ ᱮᱠᱴᱤᱵᱷᱤᱴᱤ ᱴᱟᱥᱠ ᱥᱠᱩᱞ ᱰᱤᱯᱟᱨᱴᱢᱮᱱᱴ ᱯᱟᱦᱴᱟ ᱠᱷᱚᱱ ᱠᱚ ᱮᱢᱟᱣᱟᱠᱚ ᱠᱟᱱᱟ᱾ ᱥᱤᱠᱠᱷᱟ ᱯᱳᱨᱴᱟᱞ ᱨᱮ ᱮᱠᱴᱤᱵᱷᱤᱴᱤ ᱴᱟᱥᱠ ᱠᱚ ᱟᱯᱞᱳᱰ ᱠᱟᱜ ᱠᱟᱱᱟ᱾ ᱢᱮᱱᱠᱷᱟᱱ ᱥᱟᱱᱛᱟᱲᱤ ᱨᱮᱭᱟᱜ ᱫᱚ ᱱᱚᱣᱟ ᱡᱩᱞᱟᱭ ᱪᱟᱸᱫᱳ ᱨᱮ ᱩᱠᱩᱨ? ᱡᱷᱟᱲᱜᱨᱟᱢ ᱡᱮᱞᱟ ᱨᱮᱭᱟᱜ ᱰᱤᱟᱭ ᱚᱯᱷᱤᱥ ᱠᱷᱚᱱ ᱥᱟᱱᱛᱟᱲᱤ ᱢᱤᱰᱤᱭᱟᱢ ᱞᱟᱹᱜᱤᱫ ᱡᱟᱦᱟᱸ ᱮᱠᱴᱤᱵᱷᱤᱴᱤ ᱴᱟᱥᱠ ᱠᱚ ᱵᱮᱱᱟᱣ ᱞᱮᱫᱟ, ᱚᱱᱟ ᱫᱚ ᱛᱤ ᱛᱮ ᱚᱞᱟᱜ ᱢᱮᱴᱟᱨ, ᱰᱤᱴᱤᱯᱤ ᱠᱟᱛᱮ ᱫᱚ ᱵᱟᱝᱟ᱾ ᱚᱞᱪᱤᱠᱤ ᱟᱠᱷᱚᱨ ᱨᱮᱭᱟᱜ ᱴᱟᱱᱟ ᱚᱞ, ᱡᱟᱦᱟᱸ ᱫᱚ ᱯᱟᱹᱴᱷᱩᱣᱟᱹ ᱠᱚ ᱵᱟᱝ ᱠᱚ ᱯᱟᱲᱦᱟᱣ ᱫᱟᱲᱮ ᱠᱮᱭᱟ᱾ ᱱᱚᱝᱠᱟᱱ ᱦᱟᱞᱚᱛ ᱨᱮ ᱛᱟᱢᱟᱢ ᱥᱟᱱᱛᱟᱲ ᱵᱩᱫ ᱟᱹᱠᱤᱞᱟᱱ ᱦᱚᱲ ᱢᱚᱦᱚᱞ ᱯᱟᱦᱴᱟ ᱠᱷᱚᱱ ᱨᱚᱲ ᱫᱟᱨᱟᱢ ᱟᱠᱟᱫᱟ ᱠᱚ᱾ ᱫᱮᱞᱟ ᱛᱚᱵᱮ ᱡᱷᱟᱲᱜᱨᱟᱢ ᱡᱮᱞᱟ ᱡᱟᱢᱤᱱᱫᱟᱨ ᱰᱟᱸᱜᱟ ᱦᱟᱭ ᱥᱠᱩᱞ ᱨᱮᱱ ᱴᱤᱟᱭᱥᱤ ᱢᱟᱹᱱ ᱪᱷᱟᱠᱩ ᱴᱩᱰᱩ ᱚᱠᱟ ᱠᱚ ᱠᱟᱛᱷᱟᱭ ᱥᱚᱫᱚᱨ ᱟᱠᱟᱫᱟ, ᱫᱮᱞᱟ ᱵᱚᱱ ᱟᱸᱡᱚᱢ ᱞᱮᱜᱮ᱾ ᱛᱮᱦᱮᱧ ᱡᱟᱦᱟᱸ 8 ᱛᱟᱹᱨᱤᱠᱷ, ᱦᱮᱸ ᱥᱮ ᱵᱟᱝ, 8ᱮᱭ ᱡᱩᱞᱟᱭ ᱡᱟᱦᱟᱸ ᱜᱷᱚᱴᱚᱱ ᱜᱷᱚᱴᱟᱣ ᱮᱱᱟ, ᱚᱱᱟ ᱫᱚ ᱦᱩᱭᱩᱜ ᱠᱟᱱᱟ ᱪᱮᱫ? ᱡᱟᱦᱟᱸ ᱫᱚ ᱦᱩᱭᱩᱜ ᱠᱟᱱᱟ ᱡᱮ, ᱢᱟᱱᱮ, ᱥᱠᱩᱞ ᱥᱤᱠᱠᱷᱟ ᱫᱚᱯᱛᱚᱨᱟᱜ, ᱢᱟᱱᱮ, ᱱᱤᱨᱫᱮᱥ ᱞᱮᱠᱟᱛᱮ ᱥᱮ ᱟᱫᱮᱥ ᱞᱮᱠᱟᱛᱮ, ᱢᱟᱱᱮ, ᱱᱚᱣᱟ ᱡᱩᱞᱟᱭ ᱪᱟᱸᱫᱳ ᱨᱮᱦᱚᱸ ᱜᱤᱫᱽᱨᱟᱹ ᱠᱚ, ᱢᱟᱱᱮ, ᱛᱷᱟᱨᱰ ᱯᱟᱨᱴ ᱨᱮᱱᱟᱜ ᱟᱨᱠᱤ, ᱢᱟᱱᱮ, ᱮᱠᱴᱤᱵᱷᱤᱴᱤ ᱴᱟᱥᱠ ᱮᱢᱚᱜ ᱠᱟᱛᱷᱟ ᱛᱟᱦᱮᱸ ᱠᱟᱱᱟ ᱟᱨᱠᱤ, ᱡᱚᱛᱚ ᱢᱟᱫᱽᱫᱷᱚᱢ ᱨᱮᱜᱮ ᱟᱨᱠᱤ, ᱦᱮᱸ ᱥᱮ ᱵᱟᱝ? ᱮᱱᱠᱷᱟᱱ ᱪᱤᱠᱟᱹᱭᱮᱱᱟ, ᱧᱮᱞᱟ ᱡᱮ, ᱢᱟᱱᱮ, ᱵᱟᱝᱞᱟ ᱥᱤᱠᱠᱷᱟ ᱯᱳᱨᱴᱟᱞ ᱨᱮ ᱠᱤᱱᱛᱩ ᱠᱚᱥᱪᱮᱱ ᱠᱚ ᱠᱤᱱᱛᱩ ᱥᱟᱱᱛᱟᱲᱤ ᱢᱤᱰᱤᱭᱟᱢ ᱨᱮ ᱠᱚᱥᱪᱮᱱ ᱠᱚ ᱠᱳᱱᱳ ᱨᱚᱠᱚᱢᱟᱜ ᱟᱯᱞᱳᱰ ᱜᱮ ᱵᱟᱝ ᱛᱟᱦᱮᱸ ᱠᱟᱱᱟ ᱟᱨᱠᱤ᱾ ᱦᱮᱸ, 7 ᱫᱤᱱ ᱦᱩᱭᱱᱟ, 6 ᱫᱤᱱ ᱦᱩᱭᱱᱟ, ᱠᱤᱱᱛᱩ ᱧᱮᱞ ᱵᱟᱲᱟ ᱦᱩᱭᱱᱟ, ᱪᱮᱠ ᱵᱟᱲᱟ ᱦᱩᱭᱱᱟ, ᱠᱤᱱᱛᱩ ᱚᱱᱟ ᱥᱤᱠᱠᱷᱟ ᱯᱳᱨᱴᱟᱞ ᱨᱮ ᱠᱤᱱᱛᱩ ᱠᱳᱱᱳ ᱨᱚᱠᱚᱢᱟᱜ ᱥᱟᱱᱛᱟᱲᱤ ᱢᱤᱰᱤᱭᱟᱢ ᱨᱮᱱᱟᱜ ᱠᱤᱱᱛᱩ ᱯᱨᱚᱥᱱᱚ ᱯᱚᱛᱨᱚ ᱵᱟᱝ ᱠᱚ ᱟᱯᱞᱳᱰ ᱟᱠᱟᱫ ᱛᱟᱦᱮᱱᱟ᱾ ᱦᱮᱸ, ᱮᱱᱠᱷᱟᱱ ᱪᱤᱠᱟᱹᱭᱮᱱᱟ, ᱮᱱᱠᱷᱟᱱ ᱛᱟᱦᱚᱞᱮ ᱱᱚᱣᱟ ᱰᱮᱴ ᱥᱮᱴᱮᱨᱚᱜ ᱠᱟᱱᱟ, ᱮᱢᱟ ᱠᱚ ᱦᱩᱭᱩᱜᱼᱟ ᱜᱤᱫᱽᱨᱟᱹ ᱠᱚ ᱠᱚᱥᱪᱮᱱ ᱯᱚᱛᱨᱚ ᱠᱚ᱾ ᱛᱚ ᱚᱱᱟ ᱞᱮᱠᱟᱛᱮ ᱪᱤᱠᱟᱹᱭᱮᱱᱟ, ᱡᱷᱟᱲᱜᱨᱟᱢ DI secondary ᱟᱨ ᱡᱷᱟᱲᱜᱨᱟᱢ DI primary, ᱱᱩᱠᱤᱱᱟᱜ ᱩᱫᱽᱫᱳᱜᱽ ᱛᱮ ᱚᱱᱟ ᱯᱨᱚᱥᱱᱚ ᱯᱚᱛᱨᱚ ᱠᱚ ᱛᱷᱟᱨᱰ ᱯᱟᱨᱴ ᱮᱱᱟ, ᱦᱮᱸ ᱥᱮ ᱵᱟᱝ? ᱡᱩᱞᱟᱭ ᱛᱷᱟᱨᱰ ᱯᱟᱨᱴ ᱨᱮᱱᱟᱜ ᱥᱟᱱᱛᱟᱞᱤ ᱢᱤᱰᱤᱭᱟᱢ ᱨᱮᱱᱟᱜ ᱯᱨᱚᱥᱱᱚ ᱯᱚᱛᱨᱚ, ᱡᱟᱦᱟᱸ ᱫᱚ ᱮᱠᱴᱤᱵᱷᱤᱴᱤ ᱴᱟᱥᱠ, ᱚᱱᱟ ᱠᱚ ᱚᱱᱮ ᱢᱤᱰ ᱰᱮ ᱢᱤᱞ ᱮᱢᱚᱜ ᱥᱟᱶᱛᱮ ᱱᱚᱣᱟ ᱠᱚᱦᱚᱸ ᱮᱢᱚᱜ ᱨᱮᱱᱟᱜ ᱠᱟᱛᱷᱟ ᱠᱤᱱ ᱞᱟᱹᱭ ᱞᱮᱫᱟ᱾ ᱮᱱᱠᱷᱟᱱ ᱪᱤᱠᱟᱹᱭᱮᱱᱟ, ᱮᱱᱠᱷᱟᱱ ᱚᱱᱟ ᱠᱚ ᱧᱮᱞ ᱮᱱᱟ ᱡᱮ ᱚᱱᱟ ᱯᱨᱚᱥᱱᱚ ᱯᱚᱛᱨᱚ ᱡᱟᱦᱟᱸ ᱠᱤᱱ ᱵᱮᱱᱟᱣ ᱞᱮᱫ ᱫᱚ ᱟᱹᱠᱤᱱᱟᱜ ᱩᱫᱽᱫᱳᱜᱽ ᱛᱮ, ᱚᱱᱟ ᱠᱚᱫᱚ ᱡᱚᱛᱚ ᱢᱟᱱᱮ ᱛᱤ ᱛᱮ ᱚᱞ ᱛᱟᱦᱮᱸ ᱠᱟᱱᱟ ᱟᱨᱠᱤ᱾ ᱚᱫᱷᱤᱠᱟᱝᱥᱚ ᱜᱮ ᱢᱟᱱᱮ PP ᱠᱷᱚᱱ, ᱢᱟᱱᱮ PP ᱠᱷᱚᱱ ᱟᱨᱠᱤ, ᱯᱨᱤ 1 ᱠᱷᱚᱱ ᱥᱮ 1 ᱠᱷᱚᱱ ᱮᱠᱫᱚᱢ ᱢᱟᱱᱮ ᱡᱚᱛᱚ ᱠᱞᱟᱥ ᱨᱮᱱᱟᱜ ᱜᱮ ᱯᱨᱟᱭ ᱜᱮ ᱢᱟᱱᱮ ᱛᱤ ᱛᱮ ᱚᱞ ᱛᱟᱦᱮᱸ ᱠᱟᱱᱟ ᱟᱨᱠᱤ, ᱠᱤᱪᱷᱩ ᱜᱩᱞᱳ ᱪᱷᱟᱲᱟ ᱟᱨᱠᱤ, ᱦᱮᱸ ᱥᱮ ᱵᱟᱝ? ᱠᱤᱪᱷᱩ ᱜᱩᱞᱳ ᱠᱚᱥᱪᱮᱱ ᱜᱮ ᱴᱟᱭᱤᱯ ᱛᱟᱦᱮᱸ ᱠᱟᱱᱟ, ᱦᱮᱸ, 11, 12 ᱨᱮᱱᱟᱜ, ᱟᱨ ᱵᱟᱹᱠᱤ ᱡᱚᱛᱚ ᱡᱟᱦᱟᱸ ᱛᱤᱱᱟᱹᱜ ᱛᱟᱦᱮᱸ ᱠᱟᱱᱟ ᱡᱚᱛᱚ ᱠᱤᱱᱛᱩ ᱛᱤ ᱛᱮᱭᱟᱜ ᱚᱞ ᱛᱟᱦᱮᱸ ᱠᱟᱱᱟ ᱠᱚᱥᱪᱮᱱ ᱠᱚ᱾ ᱛᱟᱦᱚᱞᱮ ᱚᱱᱟ ᱛᱤ ᱛᱮᱭᱟᱜ ᱚᱞ ᱠᱚᱥᱪᱮᱱ ᱠᱚ ᱱᱚᱝᱠᱟ ᱛᱟᱦᱮᱸ ᱠᱟᱱᱟ ᱡᱮ, ᱢᱟᱱᱮ ᱚᱱᱟ ᱠᱚᱫᱚ ᱢᱟᱱᱮ ᱴᱷᱟᱹᱣᱠᱟᱹ ᱵᱟᱝ ᱴᱷᱟᱹᱣᱠᱟᱹᱜ ᱠᱟᱱᱟ, ᱢᱟᱱᱮ ᱜᱮᱡᱤᱯᱤᱴᱤ ᱚᱞ ᱠᱟᱱᱟ ᱟᱨᱠᱤ᱾ ᱦᱮᱸ, ᱛᱟᱪᱷᱟᱲᱟ ᱡᱮ ᱫᱚᱢᱮ ᱜᱮ ᱵᱟᱱᱟᱱ ᱵᱷᱩᱞ ᱦᱤᱲᱤᱡ ᱛᱟᱦᱮᱸ ᱠᱟᱱᱟ, ᱚᱱᱟ ᱠᱚᱫᱚ ᱯᱟᱲᱦᱟᱣ ᱜᱮ ᱵᱟᱭ ᱜᱟᱱᱚᱜ ᱠᱟᱱᱟ, ᱯᱟᱲᱦᱟᱣᱟᱢ ᱪᱤᱠᱟᱹᱛᱮ? ᱱᱤᱡᱮ ᱜᱮ ᱡᱩᱫᱤ ᱵᱟᱢ ᱯᱟᱲᱦᱟᱣ ᱫᱟᱲᱮᱭᱟᱜ ᱠᱟᱱᱟ, ᱚᱱᱟ ᱜᱤᱫᱽᱨᱟᱹ ᱯᱟᱲᱦᱟᱣ ᱠᱟᱛᱮ ᱩᱫᱽᱫᱷᱟᱨ ᱠᱟᱛᱮ ᱚᱞᱟ ᱪᱤᱠᱟᱹᱛᱮ? ᱦᱮᱸ ᱥᱮ ᱵᱟᱝ? ᱟᱨ ᱡᱮᱦᱮᱛᱩ ᱠᱟᱛᱷᱟ ᱠᱟᱱᱟ ᱡᱮ ᱱᱚᱣᱟ ᱛᱟᱞᱟ ᱛᱮᱜᱮ, ᱱᱚᱣᱟ ᱮᱠᱴᱤᱵᱷᱤᱴᱤ ᱴᱟᱥᱠ ᱛᱟᱞᱟ ᱛᱮᱜᱮ ᱱᱟᱦᱟᱜ ᱠᱷᱟᱱ ᱢᱩᱞᱟᱭᱚᱱ ᱦᱩᱭᱩᱜ ᱢᱤᱫᱴᱮᱱ ᱜᱤᱫᱽᱨᱟᱹᱣᱟᱜ᱾ ᱛᱟᱦᱚᱞᱮ ᱡᱩᱫᱤ ᱜᱤᱫᱽᱨᱟᱹ ᱴᱷᱮᱱ ᱡᱩᱫᱤ ᱢᱩᱞᱟᱭᱚᱱ ᱦᱩᱭᱩᱜ ᱛᱟᱭᱟ, ᱮᱱᱠᱷᱟᱱ ᱱᱚᱣᱟ ᱫᱚ ᱚᱠᱟ ᱞᱮᱠᱟᱛᱮ ᱢᱩᱞᱟᱭᱚᱱ ᱦᱩᱭᱩᱜᱼᱟ? ᱛᱚ ᱩᱱᱤ ᱜᱤᱫᱽᱨᱟᱹ ᱡᱩᱫᱤ ᱡᱚᱛᱷᱟᱛ ᱥᱟᱺᱦᱤᱡ ᱯᱟᱲᱦᱟᱣ ᱠᱟᱛᱮ, ᱵᱩᱡᱷᱟᱹᱣ ᱠᱟᱛᱮ ᱡᱩᱫᱤ ᱵᱟᱭ ᱚᱞ ᱫᱟᱲᱮᱭᱟᱫᱟ, ᱛᱟᱦᱚᱞᱮ ᱚᱱᱟ ᱫᱚ ᱮᱢ ᱟᱨ ᱵᱟᱝ ᱮᱢ, ᱦᱮᱸ ᱥᱮ ᱵᱟᱝ? ᱛᱟᱦᱚᱞᱮ ᱚᱱᱟᱛᱮ ᱟᱨ ᱡᱮᱦᱮᱛᱩ ᱚᱱᱟ ᱫᱚ ᱴᱟᱭᱤᱯ ᱵᱟᱝ ᱛᱟᱦᱮᱸ ᱠᱟᱱᱟ, ᱛᱟᱦᱚᱞᱮ ᱚᱸᱰᱮ ᱜᱮᱛᱚ ᱢᱤᱫᱴᱮᱱ ᱢᱟᱨᱟᱝ ᱠᱚᱥᱪᱮᱱ, ᱢᱟᱨᱟᱝ ᱢᱤᱫᱴᱮᱱ ᱯᱨᱚᱵᱞᱮᱢ ᱧᱮᱞᱚᱜ, ᱠᱚᱥᱪᱮᱱ ᱛᱮᱭᱟᱨᱚᱜ ᱠᱟᱱᱟ, ᱡᱮ ᱨᱟᱠᱟᱵ ᱦᱤᱡᱩᱜ ᱠᱟᱱᱟ᱾ ᱪᱮᱫ ᱞᱮᱠᱟ? ᱡᱮ ᱡᱩᱫᱤ ᱚᱱᱱᱟᱱᱱᱚ ᱢᱟᱫᱽᱫᱷᱚᱢ ᱨᱮᱱᱟᱜ, ᱡᱩᱫᱤ ᱮᱴᱟᱜ ᱮᱴᱟᱜ ᱢᱟᱫᱽᱫᱷᱚᱢ ᱨᱮᱱᱟᱜ ᱡᱩᱫᱤ ᱯᱨᱚᱥᱱᱚ ᱯᱚᱛᱨᱚ ᱠᱚ ᱴᱟᱭᱤᱯ ᱫᱟᱲᱮᱭᱟᱜᱼᱟ, ᱴᱟᱭᱤᱯ ᱦᱩᱭ ᱫᱟᱲᱮᱭᱟᱜᱼᱟ, ᱴᱟᱭᱤᱯ ᱠᱟᱛᱮ ᱡᱩᱫᱤ ᱵᱟᱝᱞᱟ ᱥᱤᱠᱠᱷᱟ ᱯᱳᱨᱴᱟᱞ ᱨᱮ ᱴᱟᱭᱤᱢ ᱢᱚᱛᱚ, ᱥᱚᱢᱚᱭ ᱢᱚᱛᱚ ᱠᱚ ᱟᱯᱞᱳᱰ ᱫᱟᱲᱮᱭᱟᱜᱼᱟ, ᱮᱱᱠᱷᱟᱱ ᱱᱚᱣᱟ ᱵᱟᱝᱞᱟ ᱞᱮᱠᱷᱟ ᱜᱮ ᱠᱤᱱᱛᱩ ᱪᱮᱫᱟᱜ ᱥᱟᱱᱛᱟᱲᱤ ᱢᱟᱫᱽᱫᱷᱚᱢ ᱨᱮᱱᱟᱜ ᱯᱨᱚᱥᱱᱚ ᱯᱚᱛᱨᱚ ᱴᱟᱭᱤᱯ ᱠᱟᱛᱮ ᱡᱚᱛᱷᱟᱨᱤᱛᱤ ᱥᱚᱢᱚᱭ ᱨᱮ ᱚᱱᱟ ᱵᱟᱝᱞᱟ ᱥᱤᱠᱠᱷᱟ ᱯᱳᱨᱴᱟᱞ ᱨᱮ ᱵᱟᱠᱚ ᱟᱯᱞᱳᱰ ᱞᱮᱫᱟ? ᱦᱮᱸ ᱥᱮ ᱵᱟᱝ? ᱛᱟᱦᱚᱞᱮ ᱚᱸᱰᱮ ᱜᱮᱛᱚ ᱢᱤᱫᱴᱟᱝ ᱢᱟᱨᱟᱝ ᱢᱤᱫᱴᱟᱝ ᱫᱤᱪᱟᱹᱨᱤᱛᱟ ᱦᱩᱭᱩᱜ ᱠᱟᱱᱟ ᱛᱚ᱾ ᱪᱮᱫ ᱞᱮᱠᱟ ᱦᱩᱭᱩᱜ ᱠᱟᱱᱟ ᱫᱤᱪᱟᱹᱨᱤᱛᱟ? ᱡᱮ ᱛᱟᱦᱚᱞᱮ ᱠᱤ ᱵᱟᱝ ᱢᱚᱱᱮᱜᱼᱟ ᱡᱮ ᱛᱟᱦᱚᱞᱮ ᱡᱟᱦᱟᱸᱭ ᱜᱤᱫᱽᱨᱟᱹ ᱥᱟᱱᱛᱟᱲᱤ ᱢᱟᱫᱽᱫᱷᱚᱢ ᱛᱮᱠᱚ ᱯᱟᱲᱦᱟᱜ ᱠᱟᱱᱟ ᱩᱱᱠᱩ ᱫᱚ ᱢᱟᱱᱮ ᱥᱚᱨᱠᱟᱨ ᱨᱮᱱ ᱫᱚ ᱜᱤᱫᱽᱨᱟᱹ ᱵᱟᱝ ᱠᱟᱱᱟ ᱠᱚ ᱢᱮᱱᱛᱮ? ᱡᱮ ᱩᱱᱠᱩ ᱫᱚ ᱜᱤᱫᱽᱨᱟᱹ ᱢᱟᱱᱮ ᱟᱣᱛᱟ ᱨᱮ ᱵᱟᱠᱚ ᱯᱟᱲᱟᱜ ᱠᱟᱱᱟ ᱢᱮᱱᱛᱮ, ᱥᱮ ᱩᱱᱠᱩ ᱫᱚ ᱢᱟᱱᱮ ᱥᱤᱠᱠᱷᱟᱨᱛᱷᱤ ᱢᱟᱱᱮ ᱟᱣᱛᱟ ᱨᱮ ᱵᱟᱠᱚ ᱯᱟᱲᱟᱜ ᱠᱟᱱᱟ ᱢᱮᱱᱛᱮ? ᱛᱟᱦᱚᱞᱮ ᱱᱚᱝᱠᱟ ᱫᱤᱪᱟᱹᱨᱤᱛᱟ ᱪᱮᱫᱟᱜ ᱦᱩᱭᱩᱜ ᱠᱟᱱᱟ ᱟᱨᱠᱤ? ᱪᱮᱫ ᱠᱟᱨᱚᱱ ᱛᱮ ᱦᱩᱭᱩᱜ ᱠᱟᱱᱟ ᱟᱨᱠᱤ? ᱦᱮᱸ ᱥᱮ ᱵᱟᱝ? ᱛᱟᱦᱚᱞᱮ ᱢᱤᱫᱴᱮᱱ ᱜᱤᱫᱽᱨᱟᱹ ᱫᱚ ᱢᱟᱱᱮ ᱪᱮᱫ ᱤᱧ ᱞᱟᱹᱭᱟ, ᱢᱤᱫᱴᱮᱱ ᱜᱤᱫᱽᱨᱟᱹ ᱫᱚ ᱢᱟᱱᱮ ᱴᱟᱭᱤᱯ ᱠᱚᱥᱪᱮᱱ ᱧᱟᱢᱟ, ᱢᱤᱫᱴᱮᱱ ᱜᱤᱫᱽᱨᱟᱹ ᱫᱚ ᱢᱟᱱᱮ ᱵᱷᱩᱞ ᱵᱷᱟᱞ ᱚᱞ ᱠᱚᱥᱪᱮᱱ ᱧᱟᱢᱟᱭ, ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱦᱮᱸ ᱥᱮ ᱵᱟᱝ? ᱛᱟᱦᱚᱞᱮ ᱵᱷᱩᱞᱵᱷᱟᱞ ᱠᱚᱥᱪᱮᱱ ᱡᱩᱫᱤ ᱧᱟᱢᱟᱭ, ᱮᱱᱠᱷᱟᱱ ᱪᱤᱠᱟᱹᱜᱼᱟ? ᱧᱟᱢ ᱞᱮᱠᱷᱟᱱ ᱩᱱᱤ ᱪᱤᱠᱟᱹᱜᱼᱟ? ᱵᱷᱩᱞᱵᱷᱟᱞ ᱥᱮᱬᱟᱭᱟᱭ᱾ ᱛᱟᱦᱚᱞᱮ ᱵᱷᱩᱞᱵᱷᱟᱞ ᱥᱮᱬᱟ ᱞᱮᱠᱷᱟᱱ ᱫᱚ ᱩᱱᱤ ᱜᱤᱫᱽᱨᱟᱹ ᱞᱟᱵᱷ ᱦᱩᱭᱩᱜ ᱠᱟᱱᱟ ᱠᱤ? ᱱᱤᱥᱪᱚᱭ ᱞᱟᱵᱷ ᱵᱟᱝ ᱦᱩᱭᱩᱜ ᱠᱟᱱᱟ᱾ ᱛᱟᱦᱚᱞᱮ ᱩᱱᱤ ᱫᱚ ᱠᱤᱱᱛᱩ ᱢᱤᱫᱴᱮᱱ ᱥᱚᱢᱟᱡᱽ ᱨᱮ ᱵᱷᱩᱞ ᱵᱟᱨᱛᱟ ᱠᱚ ᱥᱮᱴᱮᱨ ᱦᱚᱪᱚᱭ ᱞᱟᱹᱜᱤᱫ ᱛᱮ ᱠᱤᱱᱛᱩ ᱱᱚᱣᱟ ᱫᱚ ᱢᱤᱫᱴᱮᱱ ᱢᱟᱱᱮ ᱜᱚᱵᱷᱤᱨ ᱪᱚᱠᱨᱟᱱᱛᱚ ᱠᱟᱱᱟ ᱢᱮᱱᱛᱮ ᱤᱧ ᱢᱚᱱᱮᱭᱟ ᱟᱨᱠᱤ᱾ ᱦᱮᱸ ᱥᱮ? ᱚᱱᱟ ᱵᱟᱝᱠᱷᱟᱱ ᱪᱮᱫᱟᱜ ᱴᱟᱭᱤᱢ ᱛᱷᱟᱠᱛᱮ, ᱥᱚᱢᱚᱭ ᱛᱷᱟᱠᱛᱮ, ᱡᱮ ᱟᱨ ᱩᱱᱟᱹᱜ ᱜᱟᱱ ᱢᱟᱪᱮᱫ ᱠᱚ ᱵᱟᱦᱟᱞᱤᱭᱮᱱᱟ ᱱᱮᱥ ᱜᱮ, ᱦᱮᱸ ᱥᱮ ᱵᱟᱝ? ᱛᱟᱦᱚᱞᱮ ᱱᱮᱥ ᱜᱮ ᱚᱱᱟ 78 ᱡᱚᱱ ᱢᱟᱪᱮᱫ ᱠᱚ ᱵᱟᱦᱟᱞᱤᱭᱮᱱ ᱫᱚ ᱥᱟᱱᱛᱟᱲᱤ ᱢᱤᱰᱤᱭᱟᱢ ᱨᱮ, ᱱᱩᱠᱩ ᱢᱟᱪᱮᱫ ᱚᱠᱟᱭᱮᱱᱟ ᱠᱚ ᱟᱨᱠᱤ? ᱛᱟᱦᱚᱞᱮ ᱱᱩᱠᱩ ᱢᱟᱪᱮᱫ ᱛᱮᱦᱚᱸ ᱛᱚ ᱠᱤᱱᱛᱩ ᱥᱚᱢᱚᱭ ᱢᱚᱛᱚ ᱠᱤᱱᱛᱩ ᱢᱤᱫᱴᱮᱱ ᱠᱚᱢᱤᱴᱤ ᱛᱮᱭᱟᱨ ᱠᱟᱛᱮ ᱢᱤᱫᱴᱮᱱ ᱯᱨᱚᱥᱱᱚ ᱯᱚᱛᱨᱚ ᱵᱮᱱᱟᱣ ᱜᱟᱱ ᱠᱚᱜᱼᱟ, ᱦᱮᱸ ᱥᱮ ᱵᱟᱝ? ᱛᱟᱦᱚᱞᱮ ᱵᱮᱱᱟᱣ ᱜᱟᱱ ᱞᱮᱱᱠᱷᱟᱱ ᱡᱚᱛᱷᱟᱨᱤᱛᱤ ᱥᱚᱢᱚᱭ ᱨᱮ ᱡᱩᱫᱤ ᱩᱱᱠᱩ ᱫᱟᱭᱤᱛᱛᱚ ᱮᱢ ᱜᱟᱱ ᱠᱚᱜᱼᱟ, ᱛᱟᱦᱚᱞᱮ ᱫᱟᱭᱤᱛᱛᱚ ᱮᱢ ᱞᱮᱱᱠᱷᱟᱱ ᱩᱱᱠᱩ ᱡᱚᱛᱷᱟᱨᱤᱛᱤ ᱥᱚᱢᱚᱭ ᱨᱮ, ᱥᱚᱢᱚᱭ ᱢᱚᱛᱚ, ᱴᱟᱭᱤᱢ ᱢᱚᱛᱚ ᱠᱤᱱᱛᱩ ᱠᱚᱥᱪᱮᱱ ᱠᱚ ᱵᱮᱱᱟᱣ ᱠᱟᱛᱮ ᱢᱤᱫᱴᱮᱱ ᱟᱫᱷᱤᱠᱟᱨᱤᱠ ᱠᱚ ᱮᱢ ᱠᱮᱠᱚᱣᱟ ᱛᱤᱨᱮ, ᱡᱮ ᱟᱯᱮ ᱢᱟ ᱱᱚᱣᱟ ᱟᱯᱞᱳᱰ ᱯᱮ ᱟᱨᱠᱤ, ᱦᱮᱸ ᱥᱮ ᱵᱟᱝ? ᱛᱟᱦᱚᱞᱮ ᱚᱱᱟ ᱵᱟᱝ ᱦᱩᱭ ᱠᱟᱱᱟ ᱟᱨᱠᱤ᱾ ᱛᱟᱦᱚᱞᱮ ᱚᱱᱟᱜᱮ ᱢᱮᱱ ᱛᱮᱱᱟᱜ ᱫᱚ, ᱚᱱᱟ ᱠᱷᱟᱹᱛᱤᱨ ᱛᱮ ᱠᱤᱱᱛᱩ ᱜᱟᱨᱡᱮᱱ ᱠᱚ ᱴᱷᱮᱱ ᱡᱩᱫᱤ ᱱᱚᱣᱟ ᱯᱨᱚᱥᱱᱚ ᱯᱚᱛᱨᱚ ᱪᱟᱞᱟᱣ ᱠᱚᱜᱼᱟ, ᱮᱱᱠᱷᱟᱱ ᱥᱚᱢᱟᱡᱽ ᱨᱮ ᱟᱨ ᱥᱤᱠᱠᱷᱟ ᱥᱚᱢᱟᱡᱽ ᱨᱮ ᱠᱤᱱᱛᱩ ᱵᱤᱨᱟᱴ ᱢᱤᱫᱴᱮᱱ ᱯᱨᱚᱵᱷᱟᱵᱽ ᱯᱟᱲᱟᱣ ᱠᱚᱜᱼᱟ ᱟᱨᱠᱤ, ᱦᱮᱸ ᱥᱮ ᱵᱟᱝ? ᱡᱟᱨ ᱯᱷᱚᱞᱮ ᱪᱤᱠᱟᱹᱜ ᱠᱟᱱᱟ, ᱩᱱᱠᱩ ᱜᱤᱫᱽᱨᱟᱹ ᱠᱚ, ᱢᱟᱱᱮ ᱜᱤᱫᱽᱨᱟᱹ ᱠᱚᱴᱷᱮᱱ ᱟᱨ ᱜᱟᱨᱡᱮᱱ ᱠᱚᱴᱷᱮᱱ ᱡᱩᱫᱤ ᱱᱚᱣᱟ ᱯᱨᱚᱥᱱᱚ ᱯᱚᱛᱨᱚ ᱢᱟᱱᱮ 8 ᱛᱟᱹᱨᱤᱠᱷ, ᱢᱟᱱᱮ ᱦᱚᱞᱟ ᱡᱩᱫᱤ ᱪᱟᱞ ᱦᱩᱭ ᱠᱚᱜᱼᱟ ᱛᱤᱨᱮ, ᱮᱱᱠᱷᱟᱱ ᱵᱤᱥᱟᱞ ᱢᱟᱨᱟᱝ ᱢᱤᱫᱴᱮᱱ ᱯᱨᱚᱵᱷᱟᱵᱽ ᱯᱟᱲᱟᱣ ᱠᱚᱜᱼᱟ ᱥᱟᱱᱛᱟᱲᱤ ᱢᱤᱰᱤᱭᱟᱢ ᱥᱤᱠᱠᱷᱟ ᱠᱷᱮᱛᱨᱚ ᱨᱮ᱾ ᱪᱮᱫ ᱠᱚ ᱧᱮᱞ ᱠᱚᱜᱼᱟ ᱚᱸᱰᱮ? ᱧᱮᱞ ᱠᱚᱜᱼᱟ ᱡᱮ ᱚᱠᱚᱭ ᱜᱤᱫᱽᱨᱟᱹ ᱦᱚᱸ ᱛᱟᱭᱚᱢ ᱫᱟᱨᱟᱢ ᱨᱮ ᱠᱤᱱᱛᱩ ᱱᱚᱣᱟ ᱢᱟᱫᱽᱫᱷᱚᱢ ᱛᱮ ᱚᱞᱚᱜ ᱯᱟᱲᱦᱟᱣ ᱨᱮ ᱨᱟᱹᱥᱠᱟᱹ ᱵᱟᱠᱚ ᱥᱚᱫᱚᱨ ᱠᱮᱭᱟ, ᱥᱮ ᱚᱠᱚᱭ ᱜᱟᱨᱡᱮᱱ ᱦᱚᱸ ᱵᱟᱭ ᱢᱚᱱᱮ ᱠᱮᱭᱟ ᱡᱮ ᱤᱧᱤᱡ ᱜᱤᱫᱽᱨᱟᱹ ᱵᱷᱚᱵᱤᱥᱥᱚᱛ ᱱᱚᱥᱴᱚᱭ ᱛᱟᱭᱟ ᱢᱮᱱᱛᱮ ᱟᱨᱠᱤ᱾ ᱦᱮᱸ, ᱟᱨ ᱱᱤᱛᱚᱜ ᱱᱚᱝᱠᱟ ᱢᱟᱱᱮ ᱴᱮᱠᱱᱤᱠ, ᱢᱟᱱᱮ ᱯᱨᱚᱡᱩᱠᱛᱤ ᱞᱟᱦᱟ ᱟᱠᱟᱱᱟ, ᱩᱱᱱᱚᱛᱚ ᱢᱤᱫᱴᱮᱱ ᱦᱮᱡ ᱟᱠᱟᱱᱟ, ᱥᱮᱴᱮᱨ ᱟᱠᱟᱱᱟ᱾ ᱦᱮᱸ, ᱱᱚᱝᱠᱟᱱ ᱠᱷᱮᱛᱨᱚ ᱨᱮ ᱡᱩᱫᱤ ᱵᱚᱱ ᱞᱟᱹᱭᱟ ᱱᱤᱛᱚᱜ ᱡᱮ ᱴᱟᱭᱤᱯ ᱢᱮᱥᱤᱱ ᱵᱟᱝ ᱜᱟᱱᱚᱜ ᱠᱟᱱᱟ, ᱴᱟᱭᱤᱯ ᱦᱚᱲ ᱵᱟᱞᱮ ᱧᱟᱢᱮᱫ ᱠᱚᱣᱟ, ᱱᱚᱣᱟ ᱫᱚ ᱠᱤᱱᱛᱩ ᱢᱟᱱᱟᱣ ᱵᱟᱛᱟᱣ ᱫᱚ ᱵᱟᱝ ᱜᱟᱱᱚᱜᱼᱟ ᱟᱨᱠᱤ᱾ ᱦᱮᱸ, ᱱᱚᱣᱟ ᱫᱚ ᱢᱤᱫᱴᱮᱱ ᱯᱩᱨᱟᱹ ᱢᱟᱱᱮ ᱮᱲᱮ ᱠᱟᱛᱷᱟ ᱜᱮ ᱠᱟᱱᱟ᱾ ᱦᱮᱸ, ᱚᱱᱟ ᱠᱟᱨᱚᱱ ᱛᱮᱜᱮ, ᱦᱮᱸ, ᱱᱚᱣᱟ ᱯᱨᱚᱥᱱᱚ ᱯᱚᱛᱨᱚ ᱫᱚ ᱵᱟᱝ ᱮᱢ ᱦᱩᱭ ᱞᱮᱱᱟ ᱜᱟᱨᱡᱮᱱ ᱠᱚ, ᱡᱟᱨ ᱯᱷᱚᱞᱮ ᱫᱚ ᱢᱟᱱᱮ ᱯᱨᱚᱛᱤᱵᱟᱫ ᱫᱟᱨᱟᱢ ᱦᱩᱭ ᱠᱟᱱᱟ᱾ ᱦᱮᱸ, ᱱᱚᱣᱟ ᱫᱚ ᱢᱟᱱᱮ ᱡᱮᱦᱮᱛᱩ ᱢᱟᱱᱮ ᱱᱤᱡᱮ ᱱᱚᱣᱟ ᱡᱚᱢᱤᱫᱟᱨ ᱰᱟᱸᱜᱟ ᱦᱟᱭ ᱥᱠᱩᱞ, ᱡᱟᱦᱟᱸ ᱡᱷᱟᱲᱜᱨᱟᱢ ᱡᱮᱞᱟ ᱨᱮᱱᱟᱜ ᱡᱷᱟᱲᱜᱨᱟᱢ ᱵᱞᱚᱠ ᱥᱚᱫᱚᱨ ᱨᱮ ᱢᱮᱱᱟᱜ ᱟᱠᱟᱫᱟ, ᱥᱟᱱᱛᱟᱲᱤ ᱢᱤᱰᱤᱭᱟᱢ ᱦᱟᱭ ᱥᱠᱩᱞ, ᱱᱚᱣᱟ ᱥᱟᱱᱛᱟᱲᱤ ᱢᱤᱰᱤᱭᱟᱢ ᱦᱟᱭ ᱥᱠᱩᱞ ᱜᱮ ᱢᱟᱱᱮ ᱯᱳᱭᱞᱳ ᱱᱚᱣᱟ ᱫᱚ ᱢᱟᱱᱮ ᱯᱨᱚᱛᱤᱵᱟᱫ ᱫᱟᱨᱟᱢ ᱠᱮᱜᱼᱟ᱾ ᱦᱮᱸ, ᱡᱮ ᱱᱚᱣᱟ ᱯᱨᱚᱥᱱᱚ ᱯᱚᱛᱨᱚ ᱫᱚ ᱟᱞᱮ ᱦᱚᱸᱞᱮ ᱮᱢ ᱠᱮᱠᱚᱣᱟ ᱟᱨᱠᱤ᱾ ᱢᱟᱱᱮ ᱵᱷᱩᱞ ᱵᱷᱨᱟᱱᱛᱤ ᱯᱨᱚᱥᱱᱚ ᱯᱚᱛᱨᱚ ᱫᱚ ᱜᱟᱨᱡᱮᱱ ᱮᱢ ᱠᱟᱛᱮ, ᱜᱤᱫᱽᱨᱟᱹ ᱮᱢ ᱠᱟᱛᱮ ᱠᱤᱱᱛᱩ ᱥᱚᱢᱟᱡᱽ ᱨᱮ ᱚᱱᱟ ᱵᱷᱩᱞ ᱵᱟᱨᱛᱟ ᱫᱚ ᱟᱞᱮ ᱫᱚ ᱚᱦᱚᱞᱮ ᱤᱫᱤ ᱠᱮᱭᱟ ᱟᱨᱠᱤ, ᱚᱦᱚᱞᱮ ᱥᱮᱴᱮᱨ ᱦᱚᱪᱚ ᱠᱮᱭᱟ ᱟᱨᱠᱤ᱾ ᱚᱱᱟ ᱢᱮᱱ ᱠᱟᱛᱮ ᱯᱨᱚᱛᱤᱵᱟᱫ ᱫᱟᱨᱟᱢ ᱦᱩᱭ ᱠᱟᱱᱟ᱾ ᱦᱮᱸ, ᱚᱱᱟ ᱠᱟᱛᱮ ᱢᱟᱱᱮ DI ᱞᱮ ᱞᱟᱹᱭ ᱠᱟᱣᱫᱮᱭᱟ ᱡᱮ ᱱᱚᱣᱟ ᱫᱚ ᱯᱨᱚᱥᱱᱚ ᱯᱚᱛᱨᱚ ᱫᱚᱦᱲᱟ ᱠᱟᱛᱮ ᱵᱮᱱᱟᱣ ᱢᱮ, ᱡᱟᱦᱟᱸ ᱛᱤᱱᱟᱹᱜ ᱴᱟᱭᱤᱢ ᱦᱟᱛᱟᱣ ᱫᱟᱢ ᱦᱟᱛᱟᱣ ᱢᱮ, ᱮᱱᱠᱷᱟᱱ ᱮᱱᱛᱮ ᱨᱮᱦᱚᱸ ᱠᱤᱱᱛᱩ ᱟᱞᱮ ᱫᱚ ᱱᱚᱣᱟ ᱯᱨᱚᱥᱱᱚ ᱯᱚᱛᱨᱚ ᱫᱚ ᱜᱤᱫᱽᱨᱟᱹ ᱫᱚ ᱚᱦᱚᱞᱮ ᱮᱢ ᱠᱮᱠᱚᱣᱟ ᱟᱨᱠᱤ᱾ ᱦᱮᱸ, ᱮᱱᱛᱮ ᱨᱮᱦᱚᱸ ᱠᱤᱱᱛᱩ ᱡᱟᱦᱟᱸ ᱦᱩᱭᱩᱜᱼᱟ, ᱦᱩᱭ ᱦᱚᱪᱚᱣᱟᱱ ᱵᱟᱝ ᱦᱩᱭ ᱦᱚᱪᱚᱣᱟᱱ, ᱮᱱᱛᱮ ᱨᱮᱦᱚᱸ ᱠᱤᱱᱛᱩ ᱱᱚᱝᱠᱟᱱᱟᱜ ᱵᱷᱩᱞ ᱵᱟᱹᱲᱤᱡ ᱯᱨᱚᱥᱱᱚ ᱯᱚᱛᱨᱚ ᱟᱨ ᱛᱤ ᱛᱮ ᱯᱨᱚᱥᱱᱚ ᱯᱚᱛᱨᱚ ᱚᱞ, ᱜᱤᱡᱤᱯᱤᱴᱤ ᱚᱞ ᱫᱚ ᱚᱦᱚᱞᱮ ᱮᱢ ᱠᱮᱠᱚᱣᱟ ᱟᱨᱠᱤ᱾ ᱛᱟᱛᱮ ᱟᱢ ᱡᱟᱦᱟᱸ ᱜᱮᱢ ᱢᱚᱱᱮ ᱠᱮᱫ ᱟᱨ ᱡᱟᱦᱟᱸ ᱜᱮᱢ ᱡᱟᱦᱟᱸ ᱪᱤᱠᱟᱹ ᱠᱮᱫ, ᱦᱮᱸ ᱥᱮ ᱵᱟᱝ? ᱛᱚ ᱚᱱᱟ ᱢᱮᱱ ᱠᱟᱛᱮ, ᱚᱱᱟ ᱠᱮᱴᱮᱡ ᱥᱟᱺᱦᱤᱡ ᱨᱚᱲ ᱫᱟᱨᱟᱢ ᱠᱟᱛᱮ, ᱟᱫᱚ ᱚᱱᱟᱜᱮ ᱦᱚᱞᱟ ᱠᱚ DI ᱢᱮᱱ ᱠᱮᱜᱼᱟ ᱡᱮ ᱛᱟᱦᱚᱞᱮ ᱵᱟᱝᱟ, ᱡᱮ ᱱᱚᱣᱟ ᱯᱨᱚᱥᱱᱚ ᱯᱚᱛᱨᱚ ᱟᱞᱚᱯᱮ ᱮᱢᱟ ᱠᱚᱣᱟ, ᱛᱟᱦᱚᱞᱮ ᱟᱨ ᱵᱟᱨᱥᱤᱧ ᱥᱚᱵᱩᱨ ᱯᱮ, ᱟᱞᱮ ᱡᱟᱦᱟᱸ ᱠᱟᱛᱮ ᱜᱮ ᱱᱚᱣᱟ ᱴᱟᱭᱤᱯ ᱠᱟᱛᱮ ᱞᱮ ᱵᱮᱱᱟᱣ ᱮᱫᱟ, ᱟᱨ ᱵᱮᱱᱟᱣ ᱠᱟᱛᱮ ᱟᱯᱮ ᱞᱮ ᱮᱢᱟ ᱯᱮᱭᱟ ᱟᱨᱠᱤ᱾ ᱟᱨ ᱩᱱ ᱥᱚᱢᱚᱭ ᱜᱤᱫᱽᱨᱟᱹ, ᱜᱟᱨᱡᱮᱱ ᱠᱚ ᱟᱯᱮ ᱨᱚᱣᱟ ᱛᱤᱨᱮ ᱪᱟᱞ ᱟᱠᱚ ᱯᱮ ᱟᱨᱠᱤ, ᱦᱮᱸ ᱥᱮ ᱵᱟᱝ? ᱛᱚ ᱦᱮᱸ, ᱱᱤᱭᱟᱹ ᱜᱮ ᱱᱟᱜ ᱠᱷᱟᱱ ᱦᱚᱞᱟ ᱦᱟᱹᱵᱤᱡ ᱛᱮ ᱠᱟᱛᱷᱟ ᱨᱚᱯᱷᱟᱣ ᱟᱠᱟᱱᱟ, ᱨᱚᱯᱚᱲ ᱠᱟᱛᱮ ᱡᱟᱦᱟᱸ ᱠᱟᱛᱷᱟ DI ᱴᱷᱮᱱ ᱠᱷᱚᱱ ᱵᱟᱲᱟᱭ ᱧᱟᱢ ᱟᱠᱟᱱᱟ, ᱡᱷᱟᱲᱜᱨᱟᱢ DI secondary ᱴᱷᱮᱱ ᱠᱷᱚᱱᱟᱜ, ᱱᱤᱭᱟᱹ ᱠᱟᱛᱷᱟ ᱜᱮ ᱟᱨᱠᱤ᱾